ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ, ᱵᱩᱜᱤ ᱨᱮ ᱟᱨ ᱵᱤᱱᱫᱟᱥ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱤᱧ ᱵᱟᱲᱟᱭ ᱦᱚᱪᱚ ᱵᱚᱱᱟ ᱟᱵᱚᱣᱟᱜ ᱯᱷᱳᱴᱳ ᱨᱮᱱᱟᱜ ᱵᱮᱠᱜᱨᱟᱣᱩᱱᱰ ᱪᱤᱠᱟᱹ ᱞᱮᱠᱟ ᱛᱮᱵᱚᱱ ᱦᱟᱴᱟᱣ ᱫᱟᱲᱮᱭᱟᱜᱼᱟ ᱥᱮ ᱥᱟᱦᱟ ᱫᱟᱲᱮᱭᱟᱜᱼᱟ ᱵᱚᱱ᱾ ᱛᱚ ᱜᱟᱛᱮ ᱠᱚ, ᱱᱚᱣᱟ ᱞᱟᱹᱜᱤᱫ ᱛᱮ ᱠᱳᱱᱳ ᱟᱵᱚ ᱮᱯᱞᱤᱠᱮᱥᱚᱱ ᱟᱞᱟᱫᱟ ᱛᱮ ᱰᱟᱣᱩᱱᱞᱳᱰ ᱨᱮᱱᱟᱜ ᱠᱳᱱᱳ ᱯᱨᱚᱭᱳᱡᱚᱱ ᱵᱟᱝ ᱛᱟᱦᱮᱱ ᱛᱟᱵᱚᱱᱟ᱾ ᱵᱤᱱᱟᱹ ᱮᱯᱞᱤᱠᱮᱥᱚᱱ ᱰᱟᱣᱩᱱᱞᱳᱰ ᱠᱟᱛᱮ ᱜᱮ ᱜᱟᱛᱮ ᱠᱚ ᱟᱵᱚᱣᱟᱜ ᱯᱷᱳᱴᱳ ᱨᱮᱱᱟᱜ ᱵᱮᱠᱜᱨᱟᱣᱩᱱᱰ ᱟᱹᱰᱤ ᱠᱞᱤᱱ ᱵᱷᱟᱵᱛᱮ ᱯᱷᱟᱨᱪᱟ ᱯᱷᱟᱨᱪᱤ ᱵᱚᱱ ᱦᱟᱴᱟᱣ ᱫᱟᱲᱮᱭᱟᱜᱼᱟ᱾ ᱛᱚ ᱚᱱᱟ ᱵᱟᱲᱟᱭ ᱞᱟᱹᱜᱤᱫ ᱛᱮ ᱜᱟᱛᱮ ᱠᱚ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱩᱨᱟᱹᱣ ᱛᱟᱵᱚᱱ ᱯᱮ, ᱟᱨ ᱵᱷᱟᱹᱜᱤ ᱯᱮ ᱵᱩᱡᱷᱟᱹᱣ ᱠᱷᱟᱱ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱟᱨ ᱟᱭᱢᱟ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱵᱷᱤᱰᱤᱭᱳ ᱮᱛᱚᱦᱚᱵ ᱢᱟᱲᱟᱝ ᱨᱮ ᱱᱮᱦᱚᱨ ᱜᱟᱛᱮ ᱠᱚ, ᱱᱚᱣᱟ ᱵᱷᱤᱰᱤᱭᱳ ᱞᱟᱛᱟᱨ ᱨᱮ ᱡᱟᱦᱟᱸ ᱟᱨᱟᱜ ᱠᱟᱞᱟᱨ ᱛᱮ ᱥᱟᱵᱥᱠᱨᱟᱭᱤᱵ ᱚᱞ ᱢᱮᱱᱟᱜ ᱟᱠᱟᱫᱟ, ᱚᱱᱟ ᱨᱮ ᱴᱟᱪ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱥᱟᱭᱤᱰ ᱨᱮᱱᱟᱜ ᱵᱮᱞ ᱟᱭᱠᱚᱱ ᱡᱚᱴᱮᱫ ᱠᱟᱛᱮ ᱚᱞ ᱱᱳᱴᱤᱯᱷᱤᱠᱮᱥᱚᱱ ᱨᱮ ᱴᱟᱪ ᱛᱟᱵᱚᱱ ᱯᱮ᱾ ᱮᱱᱠᱷᱟᱱ ᱜᱟᱛᱮ ᱠᱚ ᱡᱚᱠᱷᱚᱱ ᱜᱮ ᱱᱚᱝᱠᱟ ᱤᱱᱴᱟᱨᱮᱥᱴᱤᱝ ᱴᱨᱤᱠᱥᱤ ᱵᱷᱤᱰᱤᱭᱳᱧ ᱟᱯᱞᱳᱰᱟ, ᱛᱚᱠᱷᱚᱱ ᱜᱮ ᱜᱟᱛᱮ ᱠᱚ ᱯᱩᱭᱞᱩ ᱨᱮ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜᱼᱟ ᱟᱨ ᱯᱩᱭᱞᱩ ᱨᱮᱯᱮ ᱧᱮᱞ ᱫᱟᱲᱮᱭᱟᱜᱼᱟ᱾ ᱛᱚ ᱜᱟᱛᱮ ᱠᱚ, ᱫᱮᱞᱟ ᱚᱠᱛᱚ ᱵᱟᱝ ᱵᱚᱦᱚᱞ ᱦᱚᱪᱚ ᱠᱟᱛᱮ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱱᱤᱛᱚᱜ ᱦᱮᱡ ᱠᱟᱹᱱᱟᱹᱧ ᱢᱳᱵᱟᱭᱤᱞ ᱥᱠᱨᱤᱱ ᱛᱮ᱾ ᱢᱳᱵᱟᱭᱤᱞ ᱥᱠᱨᱤᱱ ᱨᱮ ᱦᱮᱡ ᱛᱟᱭᱚᱢ ᱜᱟᱛᱮ ᱠᱚ, ᱱᱚᱰᱮ ᱢᱤᱫᱴᱮᱱ ᱵᱨᱟᱣᱡᱟᱨ ᱵᱚᱱ ᱵᱟᱪᱷᱟᱣᱟ᱾ ᱛᱚ ᱤᱧ ᱱᱚᱰᱮ ᱠᱨᱳᱢ ᱵᱨᱟᱣᱡᱟᱨ ᱤᱧ ᱵᱟᱪᱷᱟᱣᱮᱫᱼᱟ᱾ ᱠᱨᱳᱢ ᱵᱨᱟᱣᱡᱟᱨ ᱵᱟᱪᱷᱟᱣ ᱛᱟᱭᱚᱢ ᱜᱟᱛᱮ ᱠᱚ, ᱱᱚᱰᱮ ᱜᱩᱜᱩᱞ ᱥᱟᱨᱪ ᱵᱟᱨ ᱨᱮᱵᱚ ᱥᱟᱨᱪᱟ ᱨᱤᱢᱩᱵᱷ ᱵᱤᱡᱤ᱾ ᱛᱚ ᱱᱚᱰᱮ ᱥᱠᱨᱤᱱ ᱨᱮᱯᱮ ᱧᱮᱞ ᱫᱟᱲᱮᱭᱟᱜ ᱠᱟᱱᱟ ᱱᱚᱣᱟ ᱨᱮᱱᱟᱜ ᱥᱯᱮᱞᱤᱝ᱾ ᱛᱚ ᱚᱱᱟ ᱥᱯᱮᱞᱤᱝ ᱚᱞ ᱠᱟᱛᱮ ᱱᱚᱰᱮ ᱵᱚᱱ ᱥᱟᱨᱪᱟ᱾ ᱛᱚ ᱤᱧ ᱢᱤᱥᱴᱮᱠ ᱠᱟᱛᱮ ᱱᱚᱰᱮ ᱥᱤᱧ ᱵᱟᱹᱭᱥᱟᱹᱣ ᱠᱟᱜᱼᱟ᱾ ᱛᱚ ᱡᱟᱭᱦᱳᱠ, ᱦᱮᱡ ᱟᱠᱟᱱᱟ᱾ ᱛᱚ ᱱᱚᱰᱮ ᱵᱚᱱ ᱧᱮᱞᱟ ᱜᱟᱛᱮ ᱠᱚ, ᱟᱹᱰᱤ ᱜᱟᱱ ᱣᱮᱵᱥᱟᱭᱤᱴ ᱳᱯᱮᱱ ᱦᱮᱡ ᱟᱠᱟᱱᱟ᱾ ᱛᱚ ᱟᱵᱚ ᱱᱚᱰᱮ ᱠᱳᱱᱳ ᱣᱮᱵᱥᱟᱭᱤᱴ ᱛᱮ ᱵᱟᱵᱚᱱ ᱪᱟᱞᱟᱜᱼᱟ᱾ ᱡᱚᱠᱷᱚᱱ ᱯᱩᱭᱞᱩ ᱨᱮᱵᱚᱱ ᱧᱮᱞᱟ, ᱡᱟᱦᱟᱸ ᱫᱚ ᱯᱩᱭᱞᱩ ᱦᱮᱡ ᱟᱠᱟᱱᱟ, ᱯᱩᱭᱞᱩ ᱣᱮᱵᱥᱟᱭᱤᱴ ᱪᱮᱛᱟᱱ ᱨᱮᱱᱟᱝ, ᱛᱚ ᱚᱱᱟ ᱨᱮᱵᱚ ᱪᱟᱞᱟᱜᱼᱟ, ᱚᱱᱟ ᱨᱮᱵᱚ ᱴᱟᱪᱟ᱾ ᱚᱱᱟ ᱨᱮ ᱴᱟᱪ ᱛᱟᱭᱚᱢ ᱜᱟᱛᱮ ᱠᱚ, ᱟᱵᱚ ᱫᱚ ᱰᱟᱭᱨᱮᱠᱴ ᱤᱫᱤ ᱵᱚᱱᱟᱭ ᱨᱤᱢᱩᱵᱷ ᱵᱤᱡᱤ ᱨᱮᱱᱟᱝ ᱦᱳᱢ ᱯᱮᱡᱽ ᱛᱮ᱾ ᱛᱚ ᱚᱱᱟ ᱨᱮᱵᱚᱱ ᱪᱟᱞᱟᱜᱼᱟ, ᱚᱱᱟ ᱨᱮ ᱴᱟᱪ ᱟᱵᱚ᱾ ᱴᱟᱪ ᱛᱟᱭᱚᱢ ᱜᱟᱛᱮ ᱠᱚ, ᱧᱮᱞᱟᱵᱚᱱ ᱟᱵᱚ ᱨᱤᱢᱩᱵᱷ ᱵᱤᱡᱤ ᱨᱮᱱᱟᱝ ᱦᱳᱢ ᱯᱮᱡᱽ ᱛᱮ ᱤᱫᱤ ᱵᱚᱱᱟᱭ᱾ ᱛᱚ ᱚᱱᱟ ᱦᱳᱢ ᱯᱮᱡᱽ ᱳᱯᱮᱱ ᱦᱮᱡ ᱟᱠᱟᱱᱟ ᱜᱟᱛᱮ ᱠᱚ᱾ ᱤᱱᱟᱹ ᱛᱟᱭᱚᱢ ᱧᱮᱞᱟᱵᱚᱱ ᱜᱟᱛᱮ ᱠᱚ, ᱱᱚᱰᱮ ᱢᱤᱫᱴᱟᱝ ᱵᱞᱩ ᱠᱟᱞᱟᱨ ᱛᱮ ᱢᱤᱫᱴᱟᱝ ᱚᱲᱟᱜ ᱢᱮᱱᱟᱜ ᱟᱠᱟᱫᱟ᱾ ᱛᱚ ᱱᱚᱰᱮ ᱵᱚᱱ ᱧᱮᱞᱟ ᱚᱞ ᱟᱠᱟᱱᱟ ᱟᱯᱞᱳᱰ ᱤᱢᱮᱡᱽ᱾ ᱛᱚ ᱟᱵᱚ ᱚᱱᱟ ᱨᱮᱵᱚ ᱴᱟᱪᱟ᱾ ᱚᱱᱟ ᱨᱮᱵᱚᱱ ᱴᱟᱪ ᱞᱮᱠᱷᱟᱱ ᱜᱟᱛᱮ ᱠᱚ, ᱟᱵᱚ ᱫᱚ ᱰᱟᱭᱨᱮᱠᱴ ᱤᱫᱤ ᱵᱚᱱᱟᱭ ᱟᱵᱚᱣᱟᱜ ᱜᱮᱞᱟᱨᱤ ᱛᱮ᱾ ᱛᱚ ᱜᱮᱞᱟᱨᱤ ᱛᱮ ᱤᱫᱤ ᱛᱟᱭᱚᱢ ᱜᱟᱛᱮ ᱠᱚ, ᱟᱵᱚ ᱱᱚᱰᱮ ᱵᱚᱱ ᱪᱩᱡᱟ ᱚᱠᱟ ᱯᱷᱳᱴᱳ ᱨᱮᱱᱟᱝ ᱵᱮᱠᱜᱨᱟᱣᱩᱱᱰ ᱟᱵᱚ ᱦᱟᱴᱟᱣ ᱥᱟᱱᱟᱭᱮᱫ ᱵᱚᱱᱟ᱾ ᱛᱚ ᱚᱱᱟ ᱵᱚᱱ ᱪᱩᱡᱟ, ᱚᱱᱟ ᱨᱮᱵᱚ ᱴᱟᱪᱟ᱾ ᱚᱱᱟ ᱨᱮ ᱴᱟᱪ ᱛᱟᱭᱚᱢ ᱜᱟᱛᱮ ᱠᱚ, ᱟᱵᱚ ᱪᱮᱛᱟᱱ ᱨᱮ ᱰᱚᱱ ᱪᱤᱱᱦᱟᱹ ᱢᱮᱱᱟᱜ ᱟᱠᱟᱫᱟ, ᱰᱚᱱ ᱚᱞ ᱢᱮᱱᱟᱜ ᱟᱠᱟᱫᱟ, ᱚᱱᱟ ᱨᱮᱵᱚᱱ ᱴᱟᱪᱟ᱾ ᱚᱱᱟ ᱨᱮ ᱴᱟᱪ ᱛᱟᱭᱚᱢ ᱜᱟᱛᱮ ᱠᱚ, ᱟᱵᱚ ᱨᱤᱢᱩᱵᱷ ᱵᱤᱡᱤ ᱰᱟᱭᱨᱮᱠᱴᱞᱤ ᱟᱵᱚᱣᱟᱜ ᱯᱷᱳᱴᱳᱭ ᱟᱯᱞᱳᱰ ᱛᱟᱵᱚᱱᱟᱭ᱾ ᱛᱚ ᱟᱯᱞᱳᱰ ᱛᱟᱭᱚᱢ ᱜᱟᱛᱮ ᱠᱚ ᱚᱱᱟ ᱫᱚ ᱵᱮᱠᱜᱨᱟᱣᱩᱱᱰ ᱨᱤᱢᱩᱵᱷ ᱠᱟᱛᱮ ᱮ ᱟᱯᱞᱳᱰ ᱛᱟᱵᱚᱱᱟᱭ᱾ ᱛᱚ ᱜᱟᱛᱮ ᱠᱚ ᱱᱚᱜᱼᱚᱭ ᱧᱮᱞᱮᱫ ᱯᱮ ᱟᱯᱞᱳᱰᱤᱝᱚᱜ ᱠᱟᱱᱟ᱾ ᱛᱚ ᱟᱯᱞᱳᱰᱤᱝ ᱛᱟᱭᱚᱢ ᱜᱟᱛᱮ ᱠᱚ ᱤᱧᱟᱹᱜ ᱯᱷᱳᱴᱳ ᱳᱯᱮᱱ ᱦᱮᱡ ᱟᱠᱟᱱᱟ ᱵᱮᱠᱜᱨᱟᱣᱩᱱᱰ ᱦᱟᱴᱟᱣ ᱠᱟᱛᱮ᱾ ᱛᱚ ᱜᱟᱛᱮ ᱠᱚ ᱟᱵᱚ ᱡᱩᱫᱤ ᱵᱚᱱ ᱪᱟᱦᱟᱣᱟ ᱱᱚᱣᱟ ᱵᱮᱠᱜᱨᱟᱣᱩᱱᱰ ᱦᱟᱴᱟᱣ ᱠᱟᱛᱮ ᱟᱵᱚ ᱰᱟᱭᱨᱮᱠᱴᱞᱤ ᱵᱚᱱ ᱰᱟᱣᱩᱱᱞᱳᱰ ᱫᱟᱲᱮ ᱡᱚᱝᱟᱜᱼᱟ ᱱᱚᱣᱟ ᱰᱟᱣᱩᱱᱞᱳᱰ ᱨᱮ ᱴᱟᱪ ᱠᱟᱛᱮ᱾ ᱛᱚ ᱟᱵᱚ ᱡᱩᱫᱤ ᱵᱚᱱ ᱪᱟᱦᱟᱣᱟ ᱰᱟᱣᱩᱱᱞᱳᱰ ᱫᱟᱲᱮᱭᱟᱜᱼᱟ ᱵᱚᱱ᱾ ᱟᱨ ᱟᱵᱚ ᱡᱩᱫᱤ ᱵᱚᱱ ᱱᱤᱛᱚᱜ ᱢᱚᱱᱮᱭᱟ ᱵᱚᱱ ᱱᱚᱣᱟ ᱵᱮᱠᱜᱨᱟᱣᱩᱱᱰ ᱮᱴᱟᱜᱟᱜ ᱵᱚᱱ ᱞᱟᱜᱟᱣᱟ, ᱛᱚ ᱚᱸᱰᱮ ᱴᱟᱪ ᱠᱟᱛᱮ ᱜᱟᱛᱮ ᱠᱚ ᱟᱵᱚ ᱱᱚᱜᱼᱚ ᱱᱚᱝᱠᱟ ᱤᱱᱴᱟᱨᱯᱷᱮᱥ ᱦᱮᱡ ᱟᱵᱚᱱᱟ᱾ ᱱᱚᱰᱮ ᱟᱹᱰᱤᱜᱟᱱ ᱵᱮᱠᱜᱨᱟᱣᱩᱱᱰ ᱮᱢ ᱠᱟᱛᱮ ᱟᱵᱚᱣᱟᱜ ᱯᱷᱳᱴᱳ ᱳᱯᱮᱱ ᱦᱤᱡᱩᱜᱼᱟ᱾ ᱛᱚ ᱟᱵᱚ ᱡᱩᱫᱤ ᱵᱚᱱ ᱠᱩᱥᱤᱭᱟᱜᱼᱟ ᱚᱠᱟ ᱞᱮᱠᱟᱱ ᱵᱮᱠᱜᱨᱟᱣᱩᱱᱰ ᱵᱚᱱ ᱫᱚᱦᱚᱭ ᱠᱷᱟᱱ ᱫᱚ, ᱛᱚ ᱱᱚᱰᱮ ᱠᱷᱚᱱᱟᱜ ᱵᱚᱱ ᱪᱩᱡᱽ ᱠᱟᱛᱮ ᱦᱚᱸ ᱟᱵᱚ ᱵᱚᱱ ᱫᱚᱦᱚ ᱫᱟᱲᱮᱭᱟᱜᱼᱟ᱾ ᱛᱚ ᱩᱫᱟᱦᱚᱨᱚᱱ ᱞᱮᱠᱟᱛᱮ ᱜᱟᱛᱮ ᱠᱚ ᱱᱚᱰᱮ ᱢᱤᱫᱴᱟᱝ ᱵᱟᱨᱭᱟ ᱴᱟᱪ ᱠᱟᱛᱮ ᱤᱧ ᱫᱮᱠᱷᱟᱣ ᱟᱯᱮ ᱠᱟᱱᱟ᱾ ᱛᱚ ᱱᱚᱰᱮ ᱢᱤᱫᱴᱟᱝ ᱴᱟᱪ ᱮᱜᱼᱟ, ᱵᱟᱨ ᱫᱷᱟᱣ ᱴᱟᱪ ᱦᱩᱭᱩᱜᱼᱟ ᱜᱟᱛᱮ ᱠᱚ᱾ ᱛᱚ ᱧᱮᱞᱮᱜᱼᱟ ᱯᱮ ᱱᱚᱜᱼᱚ ᱱᱚᱝᱠᱟ ᱚᱴᱳᱢᱮᱴᱤᱠ ᱵᱮᱠᱜᱨᱟᱣᱩᱱᱰ ᱛᱟᱦᱮᱱ ᱠᱟᱱᱟ, ᱟᱡ ᱛᱮᱜᱮ ᱥᱮᱴᱤᱝ ᱡᱚᱝᱟᱜ ᱠᱟᱱᱟ᱾ ᱛᱚ ᱟᱨ ᱢᱤᱫᱴᱟᱝ ᱤᱧ ᱫᱮᱠᱷᱟᱣ ᱟᱯᱮ ᱠᱟᱱᱟ᱾ ᱛᱚ ᱧᱮᱞᱮᱫ ᱯᱮ ᱜᱟᱛᱮ ᱠᱚ ᱚᱴᱳᱢᱮᱴᱤᱠ ᱵᱮᱠᱜᱨᱟᱣᱩᱱᱰ ᱟᱡ ᱛᱮᱜᱮ ᱥᱮᱴ ᱡᱚᱝᱟᱜ ᱠᱟᱱᱟ᱾ ᱛᱚ ᱜᱟᱛᱮ ᱠᱚ ᱟᱵᱚ ᱡᱩᱫᱤ ᱵᱚᱱ ᱪᱟᱦᱟᱣᱟ ᱱᱚᱰᱮᱱᱟᱜ ᱵᱮᱠᱜᱨᱟᱣᱩᱱᱰ ᱥᱟᱶᱛᱮ ᱟᱵᱚᱣᱟᱜ ᱯᱷᱳᱴᱳ ᱵᱚᱱ ᱰᱟᱣᱩᱱᱞᱳᱰ ᱢᱟ, ᱛᱚ ᱟᱵᱚ ᱯᱷᱳᱴᱳ ᱞᱟᱛᱟᱨ ᱰᱟᱣᱩᱱᱞᱳᱰ ᱚᱯᱥᱮᱱ ᱢᱮᱱᱟᱜᱼᱟ, ᱚᱱᱟ ᱨᱮᱵᱚᱱ ᱴᱟᱪᱟ᱾ ᱤᱱᱟᱹ ᱛᱟᱭᱚᱢ ᱵᱟᱨᱭᱟ ᱚᱯᱥᱮᱱ ᱵᱚᱱ ᱧᱟᱢᱟ, ᱛᱚ ᱡᱟᱦᱟᱸ ᱫᱚ ᱥᱮᱭᱟᱨ ᱟᱨ ᱞᱟᱛᱟᱨ ᱢᱮᱱᱟᱜ ᱟᱠᱟᱫᱟ ᱰᱟᱣᱩᱱᱞᱳᱰ᱾ ᱛᱚ ᱟᱵᱚ ᱰᱟᱭᱨᱮᱠᱴᱞᱤ ᱰᱟᱣᱩᱱᱞᱳᱰ ᱨᱮᱵᱚᱱ ᱴᱟᱪᱟ᱾ ᱰᱟᱣᱩᱱᱞᱳᱰ ᱨᱮ ᱴᱟᱪ ᱠᱟᱛᱮ ᱜᱟᱛᱮ ᱠᱚ ᱟᱵᱚᱣᱟᱜ ᱯᱷᱳᱴᱳ ᱵᱚᱱ ᱰᱟᱣᱩᱱᱞᱳᱰ ᱫᱟᱲᱮᱭᱟᱜᱼᱟ᱾ ᱤᱱᱟᱹ ᱛᱟᱭᱚᱢ ᱜᱟᱛᱮ ᱠᱚ ᱟᱵᱚ ᱱᱚᱰᱮ ᱳᱯᱮᱱ ᱠᱟᱛᱮ ᱵᱚᱱ ᱧᱮᱞ ᱫᱟᱲᱮᱭᱟᱜᱼᱟ ᱡᱮ ᱟᱵᱚᱣᱟᱜ ᱯᱷᱳᱴᱳ ᱵᱮᱠᱜᱨᱟᱣᱩᱱᱰ ᱥᱟᱶᱛᱮ ᱚᱠᱟ ᱞᱮᱠᱟ ᱵᱚᱱ ᱰᱟᱣᱩᱱᱞᱳᱰ ᱟᱠᱟᱫᱼᱟ᱾ ᱛᱚ ᱧᱮᱞᱮᱫ ᱯᱮ ᱜᱟᱛᱮ ᱠᱚ ᱛᱤᱱᱟᱹᱜ ᱯᱷᱟᱨᱪᱟ ᱯᱷᱟᱹᱨᱪᱤ ᱠᱞᱤᱱ ᱵᱷᱟᱵᱛᱮ ᱟᱵᱚᱣᱟᱜ ᱯᱷᱳᱴᱳ ᱵᱮᱠᱜᱨᱟᱣᱩᱱᱰ ᱥᱟᱶᱛᱮ ᱰᱟᱣᱩᱱᱞᱳᱰ ᱟᱠᱟᱱᱟ᱾ ᱛᱚ ᱜᱟᱛᱮ ᱠᱚ ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ ᱫᱟᱭᱟ ᱠᱟᱛᱮ ᱠᱚᱢᱮᱱᱴ ᱛᱟᱵᱚᱱ ᱯᱮ᱾ ᱟᱨ ᱵᱷᱟᱜᱮ ᱯᱮ ᱵᱩᱡᱷᱟᱹᱣ ᱠᱷᱟᱱ ᱫᱚ ᱞᱟᱭᱤᱠ ᱛᱟᱵᱚᱱ ᱯᱮ ᱟᱨ ᱟᱭᱢᱟ ᱜᱟᱛᱮ ᱠᱚᱴᱷᱮᱱ ᱥᱮᱭᱟᱨ ᱛᱟᱵᱚᱱ ᱯᱮ, ᱩᱱᱠᱩ ᱦᱚᱸᱠᱚ ᱵᱟᱲᱟᱭ ᱢᱟ᱾ ᱛᱚ ᱟᱨ ᱜᱟᱛᱮ ᱠᱚ ᱱᱚᱣᱟ ᱪᱮᱱᱮᱞ ᱥᱟᱵᱥᱠᱨᱟᱭᱤᱵ ᱠᱟᱛᱮ ᱥᱟᱯᱳᱨᱴ ᱛᱟᱵᱚᱱ ᱯᱮ᱾ ᱛᱚ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱡᱚᱦᱟᱨ᱾